ᱚᱱᱟ ᱜᱚᱲᱚᱢᱤᱧ ᱢᱟ ᱞᱟᱹᱭᱟᱫᱤᱧ ᱛᱟᱦᱮᱸᱫ ᱛᱮᱦᱮᱧ ᱢᱟ ᱚᱱᱟ ᱵᱷᱚᱸᱡᱽ ᱜᱟᱹᱰᱤ ᱦᱟᱴ ᱛᱮ ᱦᱤᱡᱩᱜ ᱞᱟᱹᱜᱤᱫ ᱮ ᱞᱟᱹᱭᱟᱫᱤᱧ ᱛᱟᱦᱮᱸᱫ᱾ ᱚᱱᱟ ᱞᱚᱜᱚ ᱞᱚᱜᱚᱱ ᱤᱧ ᱡᱚᱜ ᱵᱟᱲᱟᱭ ᱞᱟᱹᱜᱤᱫ, ᱛᱟᱨᱯᱚᱨᱮ ᱞᱚᱜᱚᱱ ᱪᱟᱞᱟᱜ ᱟᱹᱧ᱾ ᱯᱚᱨᱤᱵᱟᱨ ᱯᱚᱛᱨᱚ ᱠᱚᱦᱚᱸ ᱢᱟ ᱪᱮᱫ ᱦᱚᱸ ᱵᱟᱹᱱᱩᱜ ᱟᱹᱱᱤᱡ᱾ ᱟᱫᱚᱧ ᱪᱟᱞᱟᱣ ᱞᱟᱹᱜᱤᱫ ᱤᱧ ᱫᱚ ᱦᱟᱴ ᱥᱮᱱᱤᱧ ᱪᱟᱞᱟᱣ ᱞᱟᱹᱜᱤᱫ᱾ ᱞᱚᱜᱚᱱ ᱞᱚᱜᱚᱱ ᱡᱚᱜ ᱜᱚᱫᱟ, ᱟᱫᱚ ᱦᱟᱴ ᱥᱮᱱᱤᱧ ᱪᱟᱞᱟᱣ ᱜᱚᱫᱚᱜᱼᱟ᱾ ᱟᱨ ᱱᱚᱛᱮ ᱦᱚᱸ ᱵᱤᱞᱚᱢᱚᱜ ᱠᱟᱱᱟ, ᱜᱚᱲᱚᱢᱤᱧ ᱞᱟᱹᱭᱟᱫᱤᱧ ᱛᱟᱦᱮᱸᱫ ᱦᱟᱴ᱾ ᱞᱚᱜᱚᱱ ᱡᱚᱜ ᱜᱚᱫ ᱞᱟᱹᱜᱤᱫ ᱤᱧ ᱪᱟᱞᱟᱣ ᱜᱚᱫᱚᱜᱼᱟ᱾ ᱮᱱᱟ, ᱤᱧ ᱢᱟᱧ ᱥᱮᱴᱮᱨᱮᱱᱟ, ᱟᱨ ᱤᱧ ᱢᱟ ᱢᱟᱹᱭᱪᱟᱹ ᱜᱚᱲᱚᱢᱤᱧ ᱢᱮᱛᱟᱫᱮ ᱛᱟᱦᱮᱸᱫ, ᱱᱤᱛ ᱫᱷᱟᱹᱵᱤᱡ ᱦᱚᱸ ᱵᱟᱭ ᱥᱮᱴᱮᱨ ᱟᱠᱟᱱᱟ᱾ ᱤᱧ ᱢᱟ ᱱᱚᱰᱮ ᱛᱟᱺᱜᱤ ᱛᱟᱺᱜᱤ ᱛᱮ ᱛᱟᱺᱜᱤ ᱞᱟᱸᱜᱟ ᱪᱟᱵᱟᱭᱮᱱᱟ᱾ ᱟᱫᱚ ᱚᱠᱟᱭᱮᱱᱟᱭ ᱢᱟᱥᱮ ᱱᱩᱭ ᱢᱟᱹᱭᱪᱟᱹ ᱜᱚᱲᱚᱢ ᱫᱚ? ᱤᱧᱮ ᱢᱮᱛᱟᱫᱤᱧ ᱛᱟᱦᱮᱸᱫ, ᱛᱮᱦᱮᱧ ᱦᱟᱴ ᱨᱮ ᱧᱟᱯᱟᱢ ᱦᱩᱭᱩᱜᱼᱟ ᱢᱮᱱᱛᱮ, ᱮᱱᱠᱷᱟᱱ ᱵᱟᱭ ᱦᱮᱡ ᱵᱟᱲᱟ ᱞᱮᱱᱟ᱾ ᱚᱠᱟᱭᱮᱱ ᱛᱟᱨ, ᱚᱠᱟ ᱥᱮᱱᱮ ᱪᱟᱞᱟᱣᱮᱱᱟᱭ ᱢᱟᱥᱮ? ᱤᱧ ᱢᱟ ᱱᱚᱜᱼᱚ ᱱᱚᱣᱟ ᱠᱚ ᱤᱱᱟᱹᱜ ᱜᱟᱱᱤᱧ ᱠᱤᱨᱤᱧ ᱠᱮᱜᱼᱟ, ᱢᱟᱥᱮ ᱡᱷᱚᱛᱚ ᱤᱱᱟᱹᱜ ᱤᱧ ᱠᱤᱨᱤᱧ ᱦᱩᱭ ᱠᱮᱜᱼᱟ, ᱦᱮᱞᱮ ᱵᱤᱱ ᱱᱤᱛ ᱫᱷᱟᱹᱵᱤᱡ ᱢᱟ ᱵᱟᱹᱧ ᱧᱟᱢᱮ ᱠᱟᱱ ᱜᱮᱭᱟ᱾ ᱚᱠᱟ ᱠᱚ ᱥᱮᱱᱮ ᱪᱟᱞᱟᱣᱮᱱᱟᱭ? ᱮᱱᱟ, ᱦᱟᱹᱱᱤ ᱱᱟ ᱪᱮᱫ ᱪᱚᱝ ᱱᱟ ᱢᱟᱹᱭᱪᱟᱹ ᱜᱚᱲᱚᱢ᱾ ᱱᱚᱜᱼᱚᱭ ᱱᱤᱛᱚᱜ ᱱᱟ ᱞᱟᱲᱟᱝ ᱞᱟᱲᱟᱝ ᱛᱟᱲᱟᱢ ᱠᱟᱛᱮ ᱦᱤᱡᱩᱜ ᱠᱟᱱᱟᱭ᱾ ᱤᱧ ᱮᱱᱟᱝ ᱨᱮᱧ ᱛᱟᱺᱜᱤ ᱵᱷᱟᱜᱟᱣᱮᱱᱟ, ᱱᱤᱛ ᱱᱟ ᱦᱤᱡᱩᱜ ᱠᱟᱱᱟᱭ᱾ ᱦᱟᱯᱮ ᱦᱟᱯᱮᱧ ᱮᱢᱟᱭ ᱠᱟᱱᱟ, ᱮᱢᱟᱭ ᱠᱟᱱᱟ ᱦᱟᱯᱮ ᱱᱟ᱾ ᱪᱤᱠᱟᱹᱛᱮ ᱱᱚᱣᱟ ᱥᱮᱴᱮᱨᱚᱜᱼᱟ? ᱥᱮᱴᱮᱨ ᱠᱟᱛᱮ ᱤᱧ ᱛᱟᱯᱟᱜ ᱜᱤᱰᱤ ᱠᱟᱜᱼᱟ ᱦᱟᱸᱜ᱾ ᱩᱱᱤ ᱦᱚᱸ ᱚᱸᱰᱮ ᱥᱮᱱ ᱠᱟᱛᱮ ᱛᱤᱱᱟᱹᱜ ᱞᱚᱜᱚᱱ ᱟᱹᱸᱫᱩᱨ ᱢᱟᱹᱫᱩᱨ ᱠᱤᱨᱤᱧ ᱵᱟᱲᱟ ᱠᱟᱛᱮ ᱨᱩᱣᱟᱹᱲ ᱠᱟᱱᱟᱭ ᱪᱮᱛᱟ? ᱩᱱᱤᱭᱟᱜ ᱡᱮ ᱨᱟᱹᱜᱤ ᱛᱟᱭ᱾ ᱪᱷᱟ, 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 ᱪᱷᱟ᱾ ᱵᱟᱝ ᱫᱚ ᱛᱟᱲᱟᱢ ᱛᱤᱧ ᱞᱟᱲᱟᱝ ᱞᱟᱲᱟᱝ ᱤᱧ ᱪᱟᱞᱟᱜ ᱵᱟᱝ ᱫᱚ ᱵᱟᱝ ᱪᱤᱠᱟᱹ᱾ ᱥᱮ ᱠᱚ ᱚᱱᱟ ᱞᱟᱴᱟ ᱛᱟᱱᱟᱜ ᱫᱚ ᱵᱟᱹᱧ ᱥᱚᱜᱮ ᱦᱚᱴᱚ ᱠᱟᱜ᱾ ᱪᱮᱫ ᱤᱧ ᱪᱤᱠᱟᱹᱭᱟ? ᱚᱠᱟ ᱦᱚᱸ ᱫᱤᱥᱟᱹ ᱜᱮ ᱵᱟᱹᱧ ᱧᱟᱢᱟ᱾ ᱟᱨ ᱢᱤᱫᱴᱮᱡ ᱡᱷᱤᱸᱜᱟᱹ ᱜᱚᱲᱚᱢᱟᱜ ᱨᱟᱹᱜᱤ᱾ ᱭᱟ, ᱚᱠᱚᱭ ᱦᱚᱸ ᱵᱟᱹᱧ ᱧᱮᱞ ᱧᱟᱢ ᱠᱚᱣᱟ, ᱵᱟᱝᱠᱷᱟᱱ ᱩᱱᱠᱩ ᱥᱟᱞᱟᱜ ᱛᱟᱨᱟ ᱦᱚᱸᱧ ᱫᱮᱡ ᱪᱟᱞᱟᱣ ᱠᱚᱜᱼᱟ᱾ ᱪᱮᱫ ᱤᱧ ᱪᱤᱠᱟᱹᱭᱟ ᱢᱟᱥᱮ? ᱵᱟᱝ, ᱚᱱᱟ ᱥᱟᱭᱠᱮᱞ ᱫᱚ No, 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 no. ᱜᱩᱰᱟᱹ ᱜᱩᱰᱤ ᱦᱚᱴᱚ ᱠᱟᱜᱼᱟ᱾ ᱵᱟᱢ ᱧᱮᱞᱮᱜᱼᱟ, ᱵᱟᱢ ᱧᱮᱞᱮᱜᱼᱟ? ᱦᱟᱱᱮ ᱱᱟᱜ ᱦᱟᱱᱟ ᱠᱚ ᱡᱷᱚᱛᱚ ᱯᱩᱨᱟᱹᱧ ᱯᱮᱨᱮᱡ ᱠᱮᱜᱼᱟ, ᱵᱩᱡᱷᱟᱹᱣ ᱠᱮᱜᱼᱟ ᱡᱷᱚᱛᱚᱱᱟᱜ᱾ ᱮ ᱡᱷᱤᱸᱜᱟᱹ ᱜᱚᱲᱚᱢ, ᱤᱧ ᱢᱟ ᱛᱟᱲᱟᱢ ᱥᱟᱭᱠᱮᱞ ᱛᱮᱧ ᱦᱤᱡᱩᱜ ᱠᱟᱱ ᱛᱟᱦᱮᱸᱫ, ᱴᱟᱴᱠᱟ ᱜᱮ ᱥᱟᱭᱠᱮᱞ ᱞᱤᱠ ᱮᱱ ᱛᱤᱧᱟ᱾ ᱟᱞᱟᱝᱟᱜ ᱵᱷᱟᱜᱤ ᱜᱮ ᱯᱟᱞᱮ ᱚᱱᱠᱟ, ᱤᱧᱟᱹᱜ ᱵᱷᱟᱜᱤ ᱜᱮ ᱯᱟᱞᱮ ᱚᱱᱠᱟᱱᱟ ᱢᱟᱥᱮ᱾ ᱪᱮ, ᱤᱧ ᱫᱚ ᱮᱱᱟᱝ ᱠᱷᱚᱱᱟᱜ ᱛᱟᱺᱜᱤ ᱛᱟᱺᱜᱤ ᱛᱮ ᱛᱤᱱᱟᱹᱜ ᱵᱤᱞᱚᱢ ᱪᱟᱵᱟᱭᱮᱱᱟ, ᱛᱤᱱᱟᱹᱜ ᱵᱤᱞᱚᱢ ᱪᱟᱵᱟᱭᱮᱱᱟ, ᱵᱟᱢ ᱧᱮᱞᱮᱜᱼᱟ? ᱦᱮᱸ, ᱚᱱᱟ ᱢᱟ ᱠᱟᱛᱷᱟ ᱜᱮ᱾ ᱤᱧ ᱦᱚᱸ ᱠᱷᱟᱹᱞᱤ ᱦᱟᱱᱛᱮ ᱱᱟᱛᱮ ᱩᱠᱩ ᱪᱩᱠᱩ, ᱩᱠᱩ ᱪᱩᱠᱩ ᱛᱮ ᱠᱷᱟᱹᱞᱤ ᱚᱰᱚᱠᱚᱜ ᱠᱟᱱᱟ ᱠᱷᱟᱹᱞᱤ᱾ ᱤᱧ ᱢᱮᱱᱮᱫ ᱥᱟᱭᱠᱮᱞ ᱠᱚ ᱡᱩᱫᱤ ᱠᱷᱟᱨᱟᱯᱚᱜ ᱛᱤᱧᱟ, ᱦᱟᱱᱮ ᱥᱟᱹᱨᱤᱜᱮ ᱠᱷᱟᱨᱟᱯᱮᱱ ᱛᱤᱧᱟ᱾ ᱛᱮᱦᱮᱧ ᱫᱚ ᱱᱤᱝᱠᱟᱹ ᱜᱮ᱾ ᱟᱫᱚ ᱛᱮᱦᱮᱧ ᱫᱚ ᱤᱧ ᱦᱚᱸ ᱥᱟᱭᱠᱮᱞ ᱤᱧ ᱤᱭᱟᱹ ᱟᱞᱟᱝ, ᱨᱩᱣᱟᱹᱲᱟᱹᱧ᱾ ᱵᱩᱡᱷᱟᱹᱣ ᱠᱮᱫᱟᱢ? ᱟᱨ ᱡᱩᱫᱤ ᱚᱲᱟᱜ ᱨᱮᱠᱚ ᱠᱩᱞᱤᱧᱟ, ᱢᱮᱱᱠᱷᱟᱱ ᱩᱠᱩᱨ ᱛᱟᱢ ᱪᱮᱫ ᱥᱚᱫᱟ? ᱟᱨ ᱠᱚ ᱞᱟᱹᱭ ᱠᱷᱟᱱ ᱤᱧ ᱫᱚᱧ ᱢᱮᱱᱟ, ᱛᱮᱦᱮᱧ ᱫᱚ ᱦᱟᱴ ᱫᱚ ᱪᱷᱩᱴᱤ ᱜᱮᱭᱟ᱾ ᱦᱳᱭ, ᱦᱳᱭ, ᱛᱮᱦᱮᱧ ᱫᱚ ᱦᱟᱴ ᱫᱚ ᱪᱷᱩᱴᱤ ᱜᱮᱭᱟ, ᱞᱟᱹᱭ ᱟᱠᱚ᱾ ᱦᱳᱭ, ᱚᱱᱠᱟᱧ ᱞᱟᱹᱭ ᱟᱠᱚᱣᱟ᱾ ᱟᱨ ᱪᱷᱩᱴᱤ ᱜᱮᱭᱟ, ᱦᱮᱸ? ᱛᱟᱯᱚᱨᱮ ᱟᱫᱚ ᱦᱟᱸᱜ ᱱᱤᱛᱚᱜ ᱱᱮᱰᱟ ᱫᱚ ᱛᱮᱦᱮᱧ ᱢᱟ ᱱᱚᱜᱼᱚ ᱱᱚᱝᱠᱟ, ᱟᱨ ᱢᱤᱫ ᱫᱤᱱ, ᱦᱳᱭ, ᱚᱱᱟ ᱵᱩᱨᱩ, ᱚᱱᱟ ᱱᱤᱲᱚᱜᱤᱨᱤ ᱵᱩᱨᱩ, ᱦᱚᱸ, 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 ᱦᱚᱸ᱾ ᱚᱱᱟ ᱵᱩᱨᱩ ᱞᱟᱛᱟᱨ ᱨᱮ ᱦᱤᱡᱩᱜ ᱢᱮ, ᱚᱸᱰᱮ ᱠᱟᱹᱡ ᱤᱧ ᱛᱟᱺᱜᱤ ᱦᱟᱛᱟᱲ ᱠᱟᱢᱟ, ᱚᱸᱰᱮ ᱠᱷᱩᱵ ᱤᱢᱯᱚᱨᱴᱮᱱᱴ ᱠᱟᱛᱷᱟ ᱨᱚᱯᱚᱲ ᱢᱮᱱᱟᱜᱼᱟ᱾ ᱴᱷᱤᱠ ᱜᱮᱭᱟ, ᱴᱷᱤᱠ ᱜᱮᱭᱟ ᱛᱚᱵᱮ ᱠᱷᱟᱱ᱾ ᱟᱪᱪᱷᱟ, ᱱᱤᱭᱟᱹ ᱦᱚᱲ ᱟᱞᱚᱢ ᱦᱤᱲᱤᱧᱟ, ᱦᱮᱸ? ᱦᱚᱸ, ᱵᱟᱹᱧ ᱦᱤᱲᱤᱧᱟ, ᱵᱟᱹᱧ ᱦᱤᱲᱤᱧᱟ᱾ ᱮᱱᱟ ᱛᱮᱦᱮᱧ ᱫᱚᱭ ᱦᱤᱡᱩᱜᱼᱟᱭ ᱥᱮ ᱵᱟᱝᱟ? ᱢᱟᱹᱭᱪᱚ ᱜᱚᱲᱚᱢ ᱢᱟᱭ ᱞᱟᱹᱭ ᱞᱮᱜᱼᱟ, ᱦᱤᱡᱩᱜᱼᱟᱭ ᱥᱮ ᱵᱟᱝᱟ ᱛᱮᱦᱮᱧ ᱫᱚ? ᱮᱱᱟ ᱩᱱᱤ ᱫᱚ ᱡᱷᱤᱸᱜᱟᱹ ᱵᱟᱦᱟ ᱠᱟᱱᱟᱭ ᱥᱮ ᱱᱟ ᱪᱮᱫ? ᱦᱟᱯᱮ ᱠᱟᱹᱴᱤᱡ ᱡᱷᱤᱸᱜᱟᱹ ᱵᱟᱦᱟᱧ ᱦᱚᱦᱚ ᱜᱚᱫᱟᱭ ᱞᱮᱜᱮ᱾ ᱮ ᱡᱷᱤᱸᱜᱟᱹ ᱵᱟᱦᱟ, ᱮᱱᱟ ᱱᱚᱛᱮᱱᱟ ᱦᱤᱡᱩᱜ ᱢᱮ ᱱᱟ, ᱱᱚᱛᱮᱱᱟ ᱦᱤᱡᱩᱜ ᱢᱮ᱾ ᱤᱧ ᱱᱚᱣᱟ ᱡᱷᱤᱸᱜᱟᱹ ᱵᱟᱦᱟ, ᱟᱢ ᱫᱚ ᱱᱚᱰᱮᱢ ᱛᱤᱸᱜᱩ ᱟᱠᱟᱱᱟ᱾ ᱪᱮᱫ ᱮᱢ ᱪᱤᱠᱟᱹᱭᱮᱫᱼᱟ? ᱮᱱᱟ ᱦᱩᱭᱱᱟ ᱱᱚᱰᱮᱧ ᱛᱤᱸᱜᱩ ᱟᱠᱟᱱᱟ᱾ ᱮᱱᱟ ᱢᱟᱹᱭᱪᱚ ᱜᱚᱲᱚᱢ ᱤᱧ ᱫᱚᱧ ᱛᱟᱺᱜᱤ ᱠᱟᱫᱮᱭᱟ᱾ ᱛᱟᱺᱜᱤ ᱠᱟᱫᱮᱭᱟᱢ? ᱦᱳᱭ ᱱᱟ᱾ ᱟᱫᱚ ᱦᱤᱡᱩᱜ ᱮᱢ ᱞᱟᱹᱭ ᱠᱟᱫᱮᱭᱟ? ᱱᱟ ᱦᱳᱭ᱾ ᱮᱱᱟ, ᱮᱱᱟ ᱟᱫᱚ ᱱᱤᱛ ᱦᱚᱸ ᱵᱟᱭ ᱥᱮᱴᱮᱨ ᱠᱟᱱᱟ ᱵᱟᱝ? ᱵᱟᱭ ᱥᱮᱴᱮᱨ ᱠᱟᱱᱟ᱾ ᱵᱟᱲᱟᱭ᱾ ᱯᱟᱞᱮ ᱮᱲᱮ ᱟᱠᱟᱫ ᱢᱮᱭᱟ ᱩᱱᱤ ᱫᱚ᱾ ᱵᱟᱝᱟ ᱱᱟ, ᱵᱟᱭ ᱮᱲᱮ ᱟᱠᱟᱫ ᱢᱮᱭᱟ᱾ ᱮᱱᱟᱢ ᱵᱟᱲᱟᱭᱟ ᱥᱮ ᱵᱟᱝᱟ? ᱮᱱᱟ ᱢᱟᱹᱭᱪᱚ ᱜᱚᱲᱚᱢ ᱢᱟ, ᱩᱱᱤ ᱢᱟ ᱢᱟᱹᱭᱪᱚ ᱜᱚᱲᱚᱢᱮ ᱮᱠᱞᱟ ᱜᱮᱭᱟᱭ᱾ ᱟᱭᱳ ᱵᱟᱵᱟ ᱠᱚ ᱵᱟᱹᱱᱩᱜ ᱠᱚᱛᱮ? ᱮᱱᱟ ᱟᱭᱳ ᱵᱟᱵᱟ ᱫᱚ ᱵᱟᱹᱱᱩᱜ ᱟᱠᱟᱫ ᱠᱚᱣᱟ᱾ ᱮᱱᱟ ᱯᱟᱞᱮᱫ ᱢᱟᱹᱭᱡᱩ ᱠᱚᱭ ᱫᱚᱦᱚ ᱟᱠᱟᱫ ᱠᱚᱣᱟᱭ ᱩᱱᱤ ᱫᱚ᱾ ᱮᱱᱟ ᱦᱩᱭᱱᱟ᱾ ᱚᱱᱟ ᱠᱷᱟᱹᱛᱤᱨ ᱠᱷᱟᱹᱞᱤ ᱛᱮ ᱢᱟᱹᱭᱪᱚ ᱜᱚᱲᱚᱢ ᱟᱠᱟᱱᱟᱭ ᱛᱮ᱾ ᱟᱫᱚ? ᱫᱚᱦᱚ ᱟᱠᱟᱫ ᱠᱚᱣᱟᱭ᱾ ᱦᱳᱭ᱾ ᱮᱱᱟ ᱱᱤᱛᱚᱜ ᱚᱱᱠᱟ ᱛᱚ ᱦᱚᱲ ᱦᱚᱸ ᱚᱱᱠᱟ ᱜᱮᱭᱟ ᱪᱮᱫ ᱪᱚ᱾ ᱮᱱᱟ ᱦᱳᱭ᱾ ᱟᱫᱚ ᱤᱭᱟᱹ ᱢᱟ᱾ ᱮᱱᱟ ᱟᱫᱚ ᱛᱤᱨᱮ ᱦᱤᱡᱩᱜᱼᱟ ᱩᱱᱤ ᱫᱚ? ᱩᱱᱤ ᱢᱟᱭ ᱢᱮᱛᱟᱫᱤᱧ ᱛᱟᱦᱮᱸᱫ ᱦᱤᱡᱩᱜ ᱟᱭ ᱢᱮᱱᱛᱮ᱾ ᱟᱫᱚ ᱩᱠᱩᱨ ᱱᱤᱛ ᱫᱷᱟᱹᱵᱤᱡ ᱵᱟᱭ ᱦᱤᱡᱩᱜ ᱠᱟᱱᱟᱭ᱾ ᱮᱱᱟ ᱱᱩᱭ ᱫᱚ ᱮᱲᱮ ᱦᱚᱴᱚ ᱠᱟᱜ ᱢᱮᱭᱟ᱾ ᱱᱮᱛᱟᱨ ᱵᱟᱹᱧ ᱵᱟᱲᱟᱭ ᱟᱠᱟᱫᱼᱟ᱾ ᱡᱟᱦᱟᱱ ᱜᱮ᱾ ᱤᱧ ᱵᱷᱟᱹᱵᱤᱜᱼᱟ ᱡᱟᱦᱟᱱ ᱜᱮ᱾ ᱡᱩᱫᱤ ᱢᱟᱹᱭᱪᱚ ᱜᱚᱲᱚᱢ ᱡᱩᱫᱤ ᱟᱞᱟᱝ ᱫᱚᱞᱟᱝ ᱧᱟᱢᱮᱭᱟ ᱥᱮ, ᱱᱤᱛᱚᱜ ᱢᱟ ᱵᱟᱭ ᱦᱮᱡ ᱞᱮᱱᱟ, ᱡᱩᱫᱤ ᱞᱟᱝ ᱧᱟᱢᱮᱭᱟ ᱥᱮ, ᱞᱟᱡ ᱠᱚᱞᱟᱝ ᱵᱩᱠᱲᱩᱭ ᱛᱟᱭᱟ ᱩᱱᱤᱭᱟᱜ ᱫᱚ, ᱵᱩᱡᱷᱟᱹᱣ ᱠᱮᱜᱼᱟᱢ? ᱦᱳᱭ᱾ ᱚᱱᱟ ᱡᱚᱢ ᱞᱟᱡ ᱛᱟᱞᱟᱝ ᱵᱩᱠᱲᱩᱭ ᱛᱟᱭᱟ᱾ ᱦᱳᱭ᱾ ᱢᱚᱱᱮ ᱠᱚ ᱵᱟᱝ ᱠᱚᱥᱴᱚᱜ ᱛᱟᱭᱟ ᱛᱚ? ᱮᱱᱟ ᱵᱟᱝᱟ, ᱩᱱᱤ ᱥᱚᱛᱚ ᱵᱟᱰᱟᱭ ᱫᱚᱨᱠᱟᱨ ᱥᱮ᱾ ᱦᱟᱯᱮᱧ ᱞᱟᱹᱭ ᱞᱮᱜᱮ, ᱦᱤᱨᱤ ᱠᱮᱫ ᱛᱮᱧ ᱧᱮᱞ ᱧᱟᱢ ᱠᱟᱫᱮᱭᱟ᱾ ᱮᱱᱟ ᱡᱷᱤᱸᱜᱟᱹ ᱵᱟᱦᱟ, ᱦᱮᱡ ᱞᱮᱱ ᱢᱮᱥᱮ, ᱦᱮᱡ ᱞᱮᱱ ᱢᱮ᱾ ᱮᱱᱟ ᱪᱮᱫ ᱱᱟ, ᱪᱮᱫ ᱱᱟ, ᱪᱮᱫ, ᱪᱮᱫ? ᱮᱱᱟ ᱡᱷᱤᱸᱜᱟᱹ ᱵᱟᱦᱟ, ᱮᱱᱟ ᱢᱤᱫᱴᱟᱝ ᱠᱟᱛᱷᱟᱢ ᱵᱟᱰᱟᱭᱟ ᱥᱮ ᱵᱟᱝᱟ? ᱪᱮᱫ ᱠᱟᱛᱷᱟ ᱱᱟ? ᱮᱱᱟ ᱩᱱᱤ ᱢᱟᱹᱭᱪᱟᱹ ᱜᱚᱲᱚᱢ᱾ ᱮᱱᱟ ᱩᱱᱤ ᱫᱚ ᱱᱟ, ᱮᱱᱟ ᱩᱱᱤ ᱫᱚ ᱠᱚᱲᱟ ᱥᱮᱱ ᱦᱚᱸ ᱵᱟᱝ ᱥᱮ ᱠᱩᱲᱤ ᱥᱮᱱ ᱦᱚᱸ ᱵᱟᱝ᱾ ᱮᱱᱟ ᱩᱱᱤ ᱫᱚ ᱢᱟᱹᱭᱪᱟᱹ ᱜᱮᱭᱟᱭ ᱱᱟ, ᱢᱟᱹᱭᱪᱟᱹ ᱜᱮᱭᱟᱭ᱾ ᱮᱱᱟ᱾ ᱮᱱᱟ ᱦᱳᱭ᱾ ᱮᱱᱟ ᱤᱧ ᱢᱟ, ᱮᱱᱟ ᱦᱚᱞᱟ ᱜᱮ ᱩᱱᱠᱩ ᱵᱩᱲᱦᱤ ᱠᱚᱧ ᱟᱸᱡᱚᱢ ᱠᱮᱫ ᱠᱚᱣᱟ, ᱚᱱᱟ ᱦᱟᱺᱰᱤ ᱵᱷᱟᱹᱴᱤ ᱨᱮᱠᱚ ᱜᱟᱞᱢᱟᱨᱟᱣᱮᱫ ᱛᱟᱦᱮᱸᱫ᱾ ᱮᱱᱟ, ᱟᱫᱚ ᱟᱢ ᱫᱚ ᱱᱚᱣᱟ ᱠᱚ ᱠᱟᱛᱷᱟ ᱠᱚᱫᱚ ᱵᱟᱢ ᱵᱟᱰᱟᱭ ᱠᱟᱜᱼᱟ? ᱮᱱᱟ ᱵᱟᱝᱟ ᱱᱟ, ᱮᱱᱟ ᱛᱤᱱᱟᱹᱜ ᱪᱚᱨᱚᱠ ᱨᱚᱲ ᱥᱤᱵᱤᱞᱟᱹᱧ ᱠᱟᱱᱟ, ᱟᱫᱚ ᱤᱧ ᱫᱚ ᱚᱱᱟ ᱠᱟᱛᱷᱟ ᱠᱚᱫᱚ ᱵᱟᱹᱧ ᱵᱟᱲᱟᱭ ᱟᱠᱟᱫᱼᱟ᱾ ᱮᱱᱟ, ᱪᱮᱫ ᱞᱟᱝ ᱪᱤᱠᱟᱹᱭᱟ ᱡᱷᱤᱸᱜᱟᱹ ᱵᱟᱦᱟ? ᱪᱮᱫ ᱪᱤᱠᱟᱹᱭᱮᱭᱟᱞᱟᱝ ᱩᱱᱤ ᱢᱟᱹᱭᱪᱟᱹ ᱜᱚᱲᱚᱢ ᱫᱚ? ᱦᱟᱯᱮ, ᱦᱟᱯᱮ, ᱦᱮᱡ ᱞᱮᱱ ᱜᱮ, ᱛᱮᱦᱮᱧ ᱫᱚ ᱤᱧ ᱵᱩᱡᱷᱟᱹᱣ ᱦᱚᱪᱚᱭᱮᱭᱟ᱾ ᱪᱮᱫᱟᱜ ᱵᱟᱭ ᱞᱟᱹᱭ ᱟᱠᱟᱫᱤᱧᱟ ᱱᱚᱜᱼᱚ ᱱᱚᱝᱠᱟ ᱠᱟᱛᱷᱟ? ᱚᱱᱟ ᱠᱷᱟᱹᱛᱤᱨ ᱛᱮ ᱱᱟ ᱧᱮᱯᱮᱞᱚᱜ ᱫᱚ ᱵᱟᱭ ᱦᱮᱡ ᱞᱮᱱᱟ᱾ ᱟᱢ, ᱢᱟᱹᱭᱪᱟᱹ ᱜᱚᱲᱚᱢ, ᱢᱟᱹᱭᱪᱟᱹ ᱜᱚᱲᱚᱢ, ᱟᱸᱡᱚᱢ ᱢᱮ ᱠᱟᱛᱷᱟ, ᱟᱸᱡᱚᱢ ᱢᱮ ᱠᱟᱛᱷᱟ᱾ ᱪᱮᱫ ᱠᱟᱛᱷᱟ, ᱪᱮᱫ ᱠᱟᱛᱷᱟ, ᱵᱟᱵᱟ, ᱪᱮᱫ ᱠᱟᱛᱷᱟᱧ ᱟᱸᱡᱚᱢᱟ, ᱪᱮᱫ ᱠᱟᱛᱷᱟᱧ ᱟᱸᱡᱚᱢ ᱛᱟᱢᱟ? ᱪᱮᱫ ᱠᱟᱛᱷᱟᱧ ᱟᱸᱡᱚᱢ ᱛᱟᱢᱟ? ᱦᱮᱸ? ᱟᱢ ᱟᱹᱰᱤ, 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 ᱟᱹᱰᱤ ᱠᱟᱛᱷᱟ ᱟᱸᱡᱚᱢ ᱠᱮᱜᱼᱟᱢ᱾ ᱦᱮᱸ? ᱠᱟᱛᱷᱟ ᱟᱸᱡᱚᱢ ᱢᱮ, ᱠᱟᱛᱷᱟ ᱟᱸᱡᱚᱢ ᱞᱮᱢ᱾ ᱟᱫᱚ ᱱᱤᱛᱚᱜ ᱤᱧ ᱞᱟᱹᱭᱟᱫ ᱢᱮ ᱫᱚ, ᱜᱟᱹᱰᱤ, ᱩᱱᱤ ᱜᱟᱛᱮ ᱠᱩᱲᱤ ᱢᱮᱛᱟᱭ ᱠᱟᱱᱟ, ᱜᱟᱹᱰᱤ ᱵᱟᱭ ᱮᱢᱟ ᱫᱤᱧᱟ᱾ ᱥᱟᱺᱜᱤᱧ ᱥᱟᱺᱜᱤᱧ, ᱟᱫᱚ ᱚᱱᱟᱛᱮ ᱟᱫᱚ ᱵᱟᱹᱧ ᱥᱮᱴᱮᱨ ᱫᱟᱲᱮᱭᱟᱜᱼᱟ᱾ ᱪᱮᱫ ᱤᱧ ᱞᱟᱹᱭᱟ? ᱦᱮᱸ, ᱢᱟᱹᱭ, ᱪᱮᱫ ᱮᱲᱮ ᱠᱟᱛᱷᱟ ᱢᱮᱛᱟᱢ? ᱢᱮᱛᱟᱹᱧ, ᱟᱢ ᱫᱚᱢ ᱵᱟᱯᱞᱟ ᱟᱠᱟᱱ ᱛᱮ, ᱟᱫᱚ ᱤᱧᱮᱢ ᱞᱟᱹᱭᱮᱫᱼᱟ ᱰᱟᱺᱜᱩᱣᱟᱹ ᱜᱮᱭᱟᱢ, ᱰᱟᱺᱜᱩᱣᱟᱹ ᱜᱮᱭᱟᱢ᱾ ᱤᱧᱟᱹᱜ ᱢᱚᱱᱮ ᱠᱚᱢ ᱟᱹᱲᱤᱡ ᱠᱮᱫ ᱛᱤᱧ ᱛᱮ, ᱦᱮᱸ? ᱟᱹᱰᱤ ᱪᱚᱨᱚᱠᱮᱢ ᱠᱟᱹᱢᱤ ᱠᱮᱜᱼᱟ ᱵᱟ, ᱦᱮᱸ? ᱟᱢ ᱫᱚ ᱟᱹᱰᱤ, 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 ᱟᱢ ᱢᱟᱹᱭᱪᱟᱹ ᱜᱚᱲᱚᱢ, ᱟᱢ ᱢᱟᱹᱭᱪᱟᱹ ᱜᱚᱲᱚᱢ, ᱡᱩᱫᱤ, ᱟᱢ ᱫᱚ ᱚᱠᱟ ᱞᱮᱠᱟᱧ ᱟᱲᱟᱜ ᱢᱮᱭᱟ? ᱵᱟᱞᱟᱝ ᱟᱲᱟᱜ ᱢᱮᱭᱟ, ᱟᱢ ᱫᱚ ᱵᱟᱞᱟᱝ ᱟᱲᱟᱜ ᱢᱮ ᱜᱮᱭᱟ᱾ ᱟᱢ ᱫᱚ ᱵᱟᱞᱟᱝ ᱟᱲᱟᱜ ᱢᱮᱭᱟ, ᱵᱟᱞᱟᱝ ᱟᱲᱟᱜ ᱢᱮᱭᱟ᱾ ᱪᱤᱠᱟᱹ ᱠᱟᱱᱟ? ᱮ ᱜᱚᱲᱚᱢ, ᱟᱫᱚ ᱵᱟᱹᱧ ᱵᱷᱩᱞᱟ᱾ ᱮ ᱜᱚᱲᱚᱢ, ᱟᱫᱚ ᱵᱟᱹᱧ ᱵᱷᱩᱞᱟ᱾ ᱮ ᱜᱚᱲᱚᱢ, ᱵᱟᱢ ᱵᱷᱩᱞᱟ, ᱵᱟᱢ ᱵᱷᱩᱞᱟ, ᱵᱟᱢ ᱵᱷᱩᱞᱟ, ᱵᱟ᱾ ᱮ ᱜᱚᱲᱚᱢ, ᱟᱫᱚ ᱵᱟᱹᱧ ᱵᱷᱩᱞᱟ᱾ ᱤᱠᱟᱹᱧ ᱠᱷᱚᱡᱚᱜ ᱠᱟᱱᱟ᱾ ᱚᱠᱟ ᱞᱮᱠᱟᱛᱮ, ᱚᱠᱟ ᱞᱮᱠᱟᱛᱮ, ᱚᱠᱟ ᱞᱮᱠᱟᱛᱮ? ᱫᱮᱥᱮ ᱟᱢ ᱫᱚ, ᱟᱢ ᱫᱚ ᱫᱮᱥᱮ, ᱫᱮᱥᱮ, ᱤᱠᱟᱹ᱾ ᱮ ᱜᱚᱲᱚᱢ, ᱤᱠᱟᱹ, ᱮ ᱜᱚᱲᱚᱢ, ᱮ ᱜᱚᱲᱚᱢ, ᱤᱠᱟᱹᱧ ᱠᱷᱚᱡᱚᱜ ᱠᱟᱱᱟ, ᱤᱠᱟᱹ, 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 ᱮ ᱜᱚᱲᱚᱢ᱾ ᱟᱸᱡᱚᱢ ᱢᱮ᱾ ᱤᱠᱟᱹ ᱠᱟᱹᱧ ᱢᱮ, ᱱᱤᱭᱟᱹ ᱫᱷᱟᱣ ᱤᱧ ᱵᱟᱲᱟᱭ ᱜᱮᱭᱟ, ᱟᱢ ᱤᱠᱟᱹᱢ ᱠᱚᱠᱚᱭ ᱠᱟᱱᱟ᱾ ᱟᱨ ᱵᱩᱡᱷᱟᱹᱣ ᱠᱟᱜ ᱢᱮ, ᱤᱧ ᱞᱮᱠᱟᱱ ᱡᱩᱫᱤ ᱚᱠᱚᱭ ᱠᱩᱲᱤ ᱟᱨ ᱡᱩᱫᱤ ᱚᱱᱠᱟᱢ ᱫᱩᱞᱟᱹᱲ ᱠᱚᱛᱮᱢ ᱟᱹᱬᱤᱡ ᱠᱚ ᱛᱟᱠᱚᱣᱟ, ᱛᱚᱵᱮ ᱠᱷᱟᱱ ᱫᱚ ᱱᱚᱜᱼᱚ ᱱᱟᱢ ᱩᱭᱦᱟᱹᱨ ᱠᱟᱜᱼᱟ᱾ ᱦᱳᱭ᱾ ᱚᱠᱟ ᱞᱮᱠᱟᱧ ᱫᱟᱞ ᱠᱮᱫ ᱢᱮ, ᱚᱱᱟ ᱫᱚᱢ ᱩᱭᱦᱟᱹᱨ ᱠᱟᱜ ᱢᱮ, ᱵᱩᱡᱷᱟᱹᱣ ᱠᱮᱫᱟᱢ? ᱟᱫᱚ ᱪᱮᱫ ᱤᱧ ᱞᱟᱹᱭᱟ, ᱤᱧ ᱫᱚ ᱵᱟᱹᱧ ᱞᱟᱹᱭ ᱥᱚᱫᱚᱨ ᱞᱮᱫᱼᱟ, ᱛᱮᱦᱮᱧ ᱞᱟᱹᱭ ᱥᱚᱫᱚᱨᱟᱢ ᱠᱟᱱᱟ᱾ ᱤᱧ ᱫᱚ ᱠᱩᱲᱤ ᱥᱮᱱ ᱦᱚᱸ ᱵᱟᱝ, ᱥᱮ ᱠᱚᱲᱟ ᱥᱮᱱ ᱦᱚᱸ ᱵᱟᱝ, ᱚᱱᱟ ᱠᱷᱟᱹᱛᱤᱨ ᱤᱧ ᱫᱚ ᱱᱚᱣᱟ ᱡᱟᱞᱟ ᱨᱮ ᱢᱮᱱᱟᱜ ᱟᱠᱟᱫᱤᱧᱟ᱾ ᱪᱮᱫᱟᱜ ᱢᱟᱲᱟᱝ ᱠᱷᱚᱱᱟᱜ ᱵᱟᱢ ᱞᱟᱹᱭ ᱟᱹᱫᱤᱧᱟ ᱱᱚᱣᱟ ᱠᱟᱛᱷᱟ? ᱦᱳᱭ, ᱚᱱᱟᱜᱤᱧ ᱵᱷᱩᱞ ᱤᱧ ᱫᱚ ᱛᱮᱦᱮᱧ ᱠᱷᱚᱱᱟᱜ ᱵᱮᱥ ᱴᱷᱤᱠᱤᱧ ᱞᱟᱹᱭᱟᱢ ᱠᱟᱱᱟ, ᱡᱟᱦᱟᱸᱭ ᱠᱩᱲᱤ ᱜᱮ ᱡᱩᱫᱤᱢ ᱫᱩᱞᱟᱹᱲ ᱠᱮᱫ ᱠᱚᱣᱟ, ᱡᱟᱦᱟᱸᱭ ᱠᱩᱲᱤᱭᱟᱜ ᱢᱚᱱᱮ ᱟᱹᱬᱤᱡ ᱠᱮᱫ ᱛᱟᱠᱚᱣᱟ, ᱤᱱ ᱦᱤᱞᱳᱜ ᱠᱷᱚᱱ ᱫᱚ ᱤᱧ ᱫᱚ ᱪᱮᱫ ᱤᱧ ᱪᱤᱠᱟᱹᱭᱟ ᱢᱟᱥᱮ? ᱩᱱᱠᱩ ᱠᱩᱲᱤ ᱫᱚ ᱡᱷᱚᱛᱚ ᱠᱟᱛᱷᱟ ᱤᱧ ᱫᱚᱧ ᱞᱟᱹᱭ ᱜᱚᱫᱟ ᱠᱚᱣᱟ ᱡᱮ ᱟᱢ ᱫᱚᱢ ᱦᱩᱭᱩᱜ ᱠᱟᱱᱟ ᱢᱟᱹᱭᱪᱟᱹ ᱜᱚᱲᱚᱢ᱾